ᱡᱚᱢ, ᱟᱢ ᱠᱟᱹᱴᱤᱡ ᱡᱚᱢ ᱢᱮ᱾ ᱟᱢ ᱠᱟᱹᱴᱤᱡ ᱡᱚᱢ᱾ ᱥᱩᱛᱤ ᱥᱩᱛᱤ ᱜᱮ ᱧᱩᱭ ᱢᱮ᱾ ᱥᱩᱛᱤ ᱥᱩᱛᱤ ᱜᱮ ᱧᱩᱭᱟ ᱛᱚ? ᱦᱮᱸ ᱛᱚ᱾ ᱴᱷᱤᱠ ᱜᱮᱭᱟ, ᱥᱩᱛᱤ ᱥᱩᱛᱤ ᱜᱮ ᱧᱩᱭᱮᱫᱟ᱾ ᱟᱨ ᱡᱩᱫᱤ ᱜᱩᱡᱩᱜᱼᱟ ᱱᱚᱣᱟ ᱧᱩ ᱠᱟᱛᱮ? ᱛᱟᱦᱞᱮ ᱵᱟᱧᱪᱟᱣ ᱦᱩᱭᱩᱜᱼᱟ ᱚᱸᱰᱮ᱾ ᱯᱮᱲᱟ ᱦᱤᱨᱤᱧ ᱪᱟᱞᱟᱜ ᱠᱟᱱᱟ᱾ ᱯᱮᱲᱟ ᱞᱮ ᱦᱮᱡ ᱮᱱᱟ ᱯᱮᱲᱟ ᱦᱤᱨᱤ᱾ ᱫᱮ, ᱫᱩᱲᱩᱵ ᱠᱚ ᱮᱢᱟ ᱞᱮᱯᱮ᱾ ᱚᱠᱚᱭ ᱴᱷᱮᱱ ᱯᱮᱲᱟ ᱦᱤᱨᱤ ᱞᱮ ᱦᱮᱡ ᱟᱠᱟᱱᱟ, ᱚᱱᱟ ᱜᱮᱛᱚ ᱵᱟᱞᱮ ᱴᱷᱤᱠ ᱫᱟᱲᱮᱭᱟᱜ ᱠᱟᱱᱟ᱾ ᱯᱮᱲᱟ ᱛᱚᱞᱮ ᱦᱮᱡ ᱮᱱᱟᱞᱮ, ᱫᱟᱜ ᱠᱚ ᱟᱹᱥᱩᱞ ᱟᱞᱮ ᱯᱮ, ᱪᱟ ᱠᱚ ᱮᱢᱟ ᱞᱮᱯᱮ ᱫᱮ᱾ ᱟᱨᱚ ᱮᱴᱟᱜ ᱟᱹᱛᱩ ᱪᱟᱞᱟᱜ ᱦᱩᱭᱩᱜ ᱛᱟᱞᱮᱭᱟ ᱯᱮᱲᱟ ᱦᱤᱨᱤ᱾ ᱵᱟᱞᱮ ᱵᱟᱥᱟᱜᱼᱟ, ᱛᱮᱦᱮᱧ ᱜᱮᱞᱮ ᱥᱮᱱᱚᱜᱼᱟ ᱟᱞᱮ ᱫᱚ᱾ ᱚᱱᱟ ᱫᱚ ᱪᱮᱫ ᱠᱟᱱᱟ? ᱫᱟᱜ᱾ ᱡᱟᱸᱜᱟ ᱟᱹᱨᱩᱵ ᱫᱟᱜ᱾ ᱱᱚᱜᱼᱚᱭ ᱧᱮᱞ ᱯᱮ, ᱡᱟᱸᱜᱟ ᱟᱹᱨᱩᱵ ᱫᱟᱜ᱾ वाह, क्या सीन है! ᱦᱮᱸ? ᱦᱮᱸ, ᱤᱧ ᱫᱚ ᱜᱤᱫᱽᱨᱟᱹ ᱵᱟᱝ ᱠᱟᱹᱱᱟᱹᱧ, ᱠᱤᱱᱛᱩ ᱟᱯᱮ ᱥᱟᱶ ᱮᱱᱮᱡ ᱥᱟᱱᱟᱧ ᱠᱟᱱᱟ᱾ कौन है ये लोग? कहाँ से आते हैं ये? ᱪᱟ ᱠᱚ, ᱪᱟ ᱠᱚ ᱵᱟᱯᱮ ᱮᱢᱟ ᱞᱮᱭᱟ? ᱪᱟ ᱵᱮᱱᱟᱣ ᱢᱮ᱾ ᱦᱮᱸ? ᱪᱟ ᱠᱚ ᱮᱢᱟ ᱞᱮᱯᱮ ᱫᱮ᱾ ᱱᱚᱣᱟ ᱫᱚ ᱪᱮᱫ ᱯᱮ ᱮᱢᱟᱜ ᱞᱮᱭᱟ? ᱞᱚᱴᱟ᱾ ᱱᱚᱜᱼᱚᱭ ᱧᱮᱞ ᱯᱮ, ᱞᱚᱴᱟ ᱨᱮ ᱫᱟᱜ ᱠᱚ ᱮᱢ ᱟᱠᱟᱫ ᱞᱮᱭᱟ ᱧᱩ ᱞᱟᱹᱜᱤᱫ ᱛᱮ, ᱫᱟᱜ ᱠᱚ ᱧᱩ ᱞᱟᱹᱜᱤᱫ ᱛᱮ ᱫᱟᱜ᱾ ᱧᱩᱭᱟᱹᱧ ᱛᱚ, ᱥᱟᱹᱨᱤ ᱥᱚᱛᱛᱤ ᱧᱩᱭᱟ ᱱᱚᱣᱟ? ᱥᱟᱹᱨᱤ ᱥᱚᱛᱛᱤ ᱧᱩᱭᱟ? ᱵᱟᱠᱷᱟᱱ ᱫᱚ ᱮᱲᱮ ᱮᱲᱮ ᱟᱞᱚᱢ ᱧᱩᱭᱟ᱾ ᱦᱮᱸ᱾ ᱵᱟᱠᱷᱟᱱ ᱫᱚ ᱥᱚᱛᱛᱤ ᱥᱚᱛᱛᱤ ᱜᱮ ᱧᱩᱭ ᱢᱮ᱾ ᱥᱚᱛᱛᱤ ᱥᱚᱛᱛᱤ ᱜᱮ ᱧᱩᱭᱟ ᱛᱚ? ᱦᱮᱸ ᱛᱚ᱾ ᱴᱷᱤᱠ ᱜᱮᱭᱟ, ᱥᱚᱛᱛᱤ ᱥᱚᱛᱛᱤ ᱜᱮ ᱧᱩᱭᱮᱫᱟ᱾ ᱟᱨ ᱡᱩᱫᱤ ᱜᱩᱡᱩᱜᱼᱟ ᱱᱚᱣᱟ ᱧᱩ ᱠᱟᱛᱮ? ᱛᱟᱦᱞᱮ ᱵᱟᱧᱪᱟᱣ ᱦᱩᱭᱩᱜᱼᱟ ᱚᱸᱰᱮ᱾ ᱵᱟᱧᱪᱟᱣ ᱯᱮ ᱛᱚ? ᱦᱮᱸ᱾ ᱡᱮ ᱧᱩ ᱫᱟᱜ ᱛᱚ ᱯᱮ ᱮᱢᱟᱜ ᱞᱮᱭᱟ, ᱟᱫᱚ ᱪᱟ ᱵᱟᱯᱮ ᱮᱢᱟᱜ ᱞᱮᱭᱟ, ᱪᱟ? ᱦᱮᱸ᱾ ᱦᱳᱭ, ᱪᱟ ᱜᱮᱞᱮ ᱠᱷᱚᱡ ᱠᱟᱱᱟ ᱮᱱᱟᱝ ᱠᱷᱚᱱᱟᱜ᱾ ᱯᱮᱲᱟ ᱦᱚᱲ ᱦᱩᱭ ᱠᱟᱛᱮ ᱪᱟ ᱠᱚ ᱠᱷᱚᱡ ᱦᱩᱭᱩᱜ ᱛᱟᱞᱮᱭᱟ, ᱟᱯᱮ ᱫᱚ ᱞᱚᱜᱚᱱ ᱞᱚᱜᱚᱱ ᱯᱮ ᱮᱢᱟ ᱞᱮᱭᱟ ᱥᱮ? ᱱᱩᱠᱩ ᱧᱮᱞ ᱠᱚᱯᱮ, ᱪᱟ ᱠᱚᱠᱚ ᱞᱚᱦᱚ ᱞᱚᱦᱚᱭᱮᱫᱼᱟ ᱱᱩᱠᱩ᱾ ᱞᱚᱜᱚᱱ ᱞᱚᱜᱚᱱ ᱪᱟ ᱠᱚ ᱟᱹᱜᱩᱭ ᱯᱮ, ᱠᱚᱯᱷᱤ ᱠᱚ ᱟᱹᱜᱩᱭ ᱯᱮ᱾ ᱪᱮᱫ ᱯᱮ ᱵᱮᱱᱟᱣᱮᱫᱼᱟ? ᱟᱹᱞᱤᱧ ᱫᱚ ᱯᱟᱭᱮᱥ᱾ ᱟᱞᱮ ᱦᱮᱡ ᱮᱱ ᱫᱚ ᱪᱮᱫ ᱯᱮ ᱵᱮᱱᱟᱣᱮᱫᱼᱟ? ᱦᱮᱸ? ᱪᱮᱫ ᱯᱮ ᱵᱮᱱᱟᱣᱮᱫᱼᱟ? ᱟᱞᱮ ᱫᱚ ᱪᱟ᱾ ᱪᱟ? ᱦᱮᱸ᱾ ᱱᱚᱜᱼᱚᱭ ᱧᱮᱞ ᱯᱮ, ᱪᱟ ᱵᱮᱱᱟᱜ ᱠᱟᱱᱟ᱾ ᱠᱚᱯᱷᱤ᱾ ᱠᱚᱯᱷᱤ ᱵᱮᱱᱟᱜ ᱠᱟᱱᱟ᱾ ᱚ, ᱱᱚᱜᱼᱚᱭ ᱧᱮᱞ ᱯᱮ, ᱠᱚᱯᱷᱤ ᱠᱚ ᱵᱮᱱᱟᱣ ᱟᱞᱮ ᱠᱟᱱᱟ᱾ ᱯᱮᱲᱟ ᱞᱮ ᱦᱮᱡ ᱟᱠᱟᱱᱟ, ᱠᱚᱯᱷᱤ ᱠᱚ ᱵᱮᱱᱟᱣ ᱟᱞᱮ ᱠᱟᱱᱟ᱾ ᱟᱨ ᱟᱞᱮ ᱫᱚ ᱯᱮᱲᱟ ᱦᱤᱨᱤ ᱞᱮ ᱦᱮᱡ ᱟᱠᱟᱱᱟ᱾ ᱱᱚᱜᱼᱚᱭ ᱯᱮ ᱦᱚᱲ ᱯᱮᱲᱟ ᱦᱤᱨᱤ ᱞᱮ ᱦᱮᱡ ᱟᱠᱟᱱᱟ ᱟᱨ ᱟᱞᱮ ᱞᱟᱹᱜᱤᱫ ᱠᱚᱯᱷᱤ ᱠᱚ ᱵᱮᱱᱟᱣᱮᱫᱼᱟ ᱱᱚᱰᱮ᱾ ᱠᱚᱯᱷᱤ ᱞᱮ ᱧᱩᱭᱟ ᱱᱤᱛᱚᱜ ᱫᱚ, ᱯᱮᱲᱟ ᱦᱤᱨᱤ, ᱯᱮᱲᱟ ᱚᱲᱟᱜ ᱨᱮ ᱠᱚᱯᱷᱤ ᱠᱚ ᱵᱮᱱᱟᱣ ᱟᱞᱮ ᱠᱟᱱᱟ᱾ ᱦᱮᱸ᱾ ᱫᱮ, ᱟᱫᱚ ᱮᱢᱟ ᱞᱮᱯᱮ, ᱧᱩᱭᱟᱞᱮ᱾ ᱦᱟᱯᱮ, ᱟᱨ ᱪᱤᱭᱟᱹᱨ ᱨᱮ ᱫᱩᱲᱩᱵ ᱯᱮ ᱜᱮ, ᱟᱫᱚᱧ ᱮᱢᱟ ᱮᱢᱟ ᱯᱮᱭᱟ, ᱫᱚ᱾ ᱥᱮᱛᱟᱜ ᱨᱮᱞᱮ ᱩᱰᱩᱠ ᱟᱠᱟᱱᱟ ᱥᱮ, ᱤᱱᱟᱹᱛᱮ ᱨᱮᱸᱜᱮᱡ ᱟᱠᱟᱫ ᱞᱮᱭᱟ᱾ ᱠᱟᱱᱟ ᱩᱱᱠᱤᱱ ᱫᱚ ᱱᱩᱠᱤᱱ᱾ ᱨᱮᱸᱜᱮᱡ ᱟᱠᱟᱫ ᱵᱤᱱᱟ ᱯᱮᱲᱟ? ᱦᱮᱸ᱾ ᱨᱮᱸᱜᱮᱡ ᱟᱠᱟᱫ ᱠᱤᱱᱟ ᱠᱤᱱ ᱞᱟᱹᱭᱫᱟ, ᱞᱚᱜᱚᱱ ᱮᱢᱟ ᱞᱮᱯᱮ᱾ ᱵᱤᱥᱠᱩᱴ? ᱟᱞᱮ ᱵᱤᱥᱠᱩᱴ ᱵᱟᱞᱮ ᱡᱚᱢᱟ, ᱟᱞᱮ ᱫᱟᱠᱟ ᱨᱮᱸᱜᱮᱡ ᱟᱠᱟᱫ ᱠᱤᱱ ᱛᱮ ᱵᱤᱥᱠᱩᱴ ᱠᱚ ᱮᱢ ᱠᱟᱜ ᱠᱤᱱᱟ᱾ ᱱᱤᱛᱚᱜ ᱫᱚ ᱪᱟ ᱠᱟᱹᱴᱤᱡ ᱵᱚᱱ ᱧᱩ ᱞᱮ ᱛᱟᱠᱚ ᱜᱮ᱾ ᱪᱟ ᱫᱚ ᱫᱚᱢᱮ ᱜᱮ ᱦᱮᱲᱮᱢ ᱜᱮᱫᱚ᱾ ᱰᱩᱸᱵᱩᱜ ᱫᱚ ᱟᱫᱚ ᱵᱮᱥᱤ ᱟᱞᱚᱯᱮ ᱮᱢᱟ ᱞᱮᱭᱟ, ᱰᱩᱸᱵᱩᱜ ᱫᱚ ᱵᱟᱞᱮ ᱡᱚᱢᱟ ᱩᱱᱟᱹᱜ᱾ ᱚ ᱛᱚᱨᱟ ᱰᱩᱸᱵᱩᱜ ᱧᱮᱞ ᱛᱟᱠᱚ ᱯᱮ᱾ ᱰᱩᱸᱵᱩᱜ᱾ ᱯᱞᱮᱴ ᱤᱫᱤ ᱯᱮ ᱚᱱᱮ᱾ ᱪᱟ ᱰᱩᱸᱵᱩᱜ ᱞᱮ ᱡᱚᱢ ᱪᱟᱵᱟ ᱠᱮᱜᱼᱟ᱾ ᱦᱚᱴᱚ ᱠᱟᱫᱮᱭᱟ ᱱᱤᱭᱟᱹ ᱚᱱᱛᱮ ᱨᱮ ᱪᱟ ᱠᱚ ᱤᱫᱤ ᱦᱚᱴᱚ ᱠᱟᱫᱮᱭᱟ, ᱧᱮᱞ ᱯᱮ᱾ ᱦᱟᱛᱟᱣ ᱢᱮ, ᱯᱨᱚᱛᱤᱢᱟ ᱢᱤᱫᱴᱟᱝ ᱦᱟᱛᱟᱣ ᱢᱮ᱾ ᱦᱮᱸ ᱪᱚ, ᱦᱚᱸᱜᱼᱚᱭ ᱧᱮᱞ ᱯᱮ, ᱡᱚᱢᱟᱜ ᱠᱚ ᱮᱢ ᱠᱟᱜ ᱞᱮᱭᱟ᱾ ᱪᱮᱫ ᱠᱟᱱᱟ ᱱᱚᱣᱟ? ᱡᱤᱞᱟᱹᱯᱤ, ᱞᱟᱰᱩ, ᱞᱟᱰᱩ᱾ ᱪᱮᱫ ᱞᱟᱰᱩ ᱪᱚ ᱡᱚᱢ ᱠᱚ ᱮᱢ ᱠᱟᱜ ᱞᱮᱭᱟ, ᱦᱚᱸᱜᱼᱚᱭ ᱧᱮᱞ ᱯᱮ᱾ ᱯᱮᱲᱟ ᱠᱚ ᱠᱚᱴᱷᱤᱱ ᱠᱚ ᱵᱮᱥᱛᱚ ᱪᱟᱵᱟ ᱟᱠᱟᱱᱟ᱾ ᱫᱟᱠᱟ ᱠᱚᱠᱚ ᱤᱥᱤᱱ ᱟᱞᱮ ᱠᱟᱱᱟ, ᱡᱤᱞ ᱠᱚ ᱩᱛᱩ ᱟᱞᱮ ᱠᱟᱱᱟ, ᱛᱟᱨᱯᱚᱨᱮ ᱵᱤᱫᱟᱹᱭ ᱞᱮ ᱦᱟᱛᱟᱣᱟ ᱱᱟᱜ᱾ ᱪᱮᱫ ᱡᱚᱢᱟᱜ ᱠᱚ ᱮᱢ ᱠᱟᱜ ᱞᱮᱭᱟ, ᱦᱚᱸᱜᱼᱚᱭ ᱫᱷᱚᱨᱚ᱾ ᱱᱚᱣᱟ ᱵᱚᱱ ᱡᱚᱢ ᱞᱮᱜᱮ ᱥᱮ ᱪᱮᱫ? ᱦᱮᱸ, ᱡᱚᱢ ᱯᱮ᱾ ᱦᱟᱱᱛᱮ ᱯᱮ, ᱟᱫᱚ ᱡᱚᱢᱟᱞᱮ, ᱟᱫᱚ ᱯᱮᱲᱟ ᱠᱚ, ᱟᱫᱚ ᱟᱞᱮ ᱯᱮᱲᱟ ᱦᱚᱲ ᱞᱮ ᱡᱚᱢᱟ, ᱟᱯᱮ ᱫᱚ ᱯᱮ ᱩᱭᱩᱝ ᱠᱟᱜ ᱞᱮᱭᱟ᱾ ᱦᱟᱱᱛᱮ ᱥᱮᱱᱚᱜ ᱯᱮ ᱟᱯᱮ ᱫᱚ᱾ ᱫᱮᱠᱷᱤ, ᱡᱚᱢ, ᱡᱚᱢ, ᱡᱚᱢ᱾ ᱟᱢ ᱠᱟᱹᱴᱤᱡ ᱡᱚᱢ ᱢᱮ, ᱦᱟᱱᱮ᱾ ᱟᱢ ᱠᱟᱹᱴᱤᱡ ᱡᱚᱢ᱾ ᱟᱨᱚ ᱡᱩᱴᱤ ᱠᱚ ᱫᱮ, ᱱᱚᱣᱟ ᱨᱮᱜᱮ ᱮᱢᱟᱞᱮ ᱯᱮ, ᱱᱚᱣᱟ ᱛᱷᱟᱹᱨᱤ ᱨᱮᱜᱮ᱾ ᱪᱤᱠᱟᱹ ᱠᱟᱛᱮ ᱢᱮᱛᱟ ᱠᱟᱫᱤᱧᱟ? ᱡᱚᱢ ᱪᱟᱵᱟᱭ᱾ ᱡᱚᱢ᱾ ᱟᱢ ᱠᱟᱹᱴᱤᱡ ᱦᱚᱸ ᱡᱚᱢ ᱢᱮ, ᱪᱮᱫ ᱡᱚᱢ ᱠᱚ ᱮᱢ ᱠᱟᱜ ᱵᱚᱱᱟ? ᱡᱚᱢ ᱢᱮ ᱠᱟᱹᱴᱤᱡ, ᱡᱚᱢ, ᱡᱚᱢ᱾ ᱡᱚᱢ ᱠᱮᱫᱟ, ᱥᱤᱵᱤᱞ ᱜᱮᱛᱟ ᱠᱚᱣᱟ? ᱥᱤᱵᱤᱞ ᱜᱮ? ᱟᱵᱚ ᱚᱲᱟᱜ ᱵᱚᱱ ᱪᱟᱞᱟᱜᱼᱟ ᱛᱚ? ᱦᱮᱸ᱾ ᱛᱚ? ᱦᱮᱸ᱾ ᱴᱷᱤᱠ ᱜᱮᱭᱟ, ᱟᱫᱚ ᱛᱮᱦᱮᱧ ᱫᱚ ᱵᱤᱫᱟᱹᱭ ᱮᱢᱟ ᱞᱮᱯᱮ, ᱦᱮᱸ? ᱟᱫᱚ ᱵᱤᱫᱟᱹᱭ ᱞᱮ ᱥᱮᱱᱚᱜᱼᱟ ᱦᱟᱱᱛᱮ᱾ ᱟᱞᱮ ᱥᱮᱫ ᱵᱤᱫᱟᱹᱭ᱾ ᱫᱟᱜ ᱟᱹᱜᱩ ᱪᱟᱞᱟᱜ ᱢᱮ, ᱫᱟᱜ ᱟᱹᱜᱩ ᱞᱮ᱾ ᱵᱤᱫᱟᱹᱭ ᱮᱢᱟ ᱞᱮᱯᱮ ᱟᱫᱚ ᱟᱞᱮ ᱫᱚ, ᱵᱟᱝ, ᱟᱫᱚ ᱚᱲᱟᱜ ᱞᱮ ᱥᱮᱱᱚᱜᱼᱟ, ᱟᱹᱰᱤ ᱥᱟᱺᱜᱤᱧ ᱜᱮ ᱛᱟᱞᱮᱭᱟ᱾ ᱦᱟᱯᱮ, ᱟᱹᱵᱤᱱ ᱛᱮᱦᱮᱧ ᱫᱚ ᱚᱲᱟᱜ ᱵᱚᱱ ᱥᱮᱱᱚᱜᱼᱟ ᱥᱮ ᱵᱚᱱ ᱵᱟᱥᱟᱜᱼᱟ? ᱵᱟᱥᱟᱜ ᱟᱵᱚᱱ᱾ ᱵᱟᱥᱟᱜ ᱟᱵᱚ ᱛᱚ? ᱦᱮᱸ᱾ ᱴᱷᱤᱠ ᱜᱮᱭᱟ, ᱛᱮᱦᱮᱧ ᱫᱚ ᱛᱟᱦᱚᱞᱮ ᱵᱚᱱ ᱵᱟᱥᱟᱜᱼᱟ᱾ ᱦᱟᱺᱰᱤ ᱵᱚᱱ ᱧᱩᱭᱟ? ᱦᱮᱸ, ᱦᱮᱸ᱾ ᱦᱮᱸ, ᱯᱮᱲᱟ ᱚᱲᱟᱜ ᱨᱮ ᱦᱟᱺᱰᱤ ᱵᱚᱱ ᱧᱩᱭᱟ᱾ अभी मजा आएगा ना भिड़ू। ᱴᱷᱤᱠ ᱜᱮᱭᱟ, ᱦᱟᱺᱰᱤ ᱠᱚ ᱪᱟᱞᱟᱣ ᱟᱵᱚᱱ ᱠᱟᱱᱟ, ᱩᱱᱠᱩ ᱛᱚ ᱦᱟᱺᱰᱤ ᱠᱚ ᱪᱟᱞᱟᱣ ᱟᱵᱚᱱ ᱠᱟᱱᱟ, ᱦᱟᱺᱰᱤ ᱵᱚᱱ ᱧᱩᱭᱟ ᱟᱫᱚ ᱱᱟᱜ᱾ ᱤᱫᱤ ᱦᱚᱴᱚ ᱠᱟᱯᱮᱭᱟ ᱴᱷᱤᱠ ᱜᱮ ᱚᱲᱟᱜ᱾ ᱟᱢᱮᱢ ᱤᱫᱤ ᱦᱚᱴᱚ ᱠᱟᱜ ᱞᱮᱭᱟ ᱛᱚ? ᱦᱮᱸ᱾ ᱵᱤᱨ ᱯᱟᱨᱚᱢ ᱦᱩᱭᱩᱜᱼᱟ ᱠᱤᱱᱛᱩ, ᱦᱟᱹᱛᱤ ᱠᱚᱠᱚ ᱩᱰᱩᱠ ᱠᱟᱱᱟ ᱟᱞᱮ ᱚᱱᱛᱮ ᱫᱚ᱾ ᱟᱞᱮ ᱛᱮᱦᱮᱧ ᱡᱚᱠᱷᱚᱱ ᱟᱫᱚ ᱚᱲᱟᱜ ᱵᱟᱞᱮ ᱥᱮᱱᱚᱜ ᱠᱟᱱᱟ, ᱟᱫᱚ ᱦᱟᱺᱰᱤ ᱠᱚ ᱪᱟᱞᱟᱣ ᱯᱮ ᱫᱮ, ᱟᱫᱚ ᱦᱟᱺᱰᱤ ᱠᱚᱜᱮ ᱞᱮ ᱧᱩᱭᱟ᱾ ᱟᱫᱚ ᱵᱩᱞᱩᱜ ᱟᱞᱮ᱾ ᱦᱟᱺᱰᱤ ᱟᱹᱜᱩᱭ ᱯᱮ᱾ ᱧᱩᱭᱟᱞᱮ᱾ ᱦᱮᱸ, ᱧᱩᱭᱟᱞᱮ᱾ ᱱᱚᱜᱼᱚᱭ ᱦᱟᱺᱰᱤ ᱪᱟᱞᱟᱣ ᱪᱟᱞᱟᱜ ᱠᱟᱱᱟ, ᱦᱟᱺᱰᱤ ᱠᱚ ᱪᱟᱞᱟᱣ ᱟᱞᱮ ᱠᱟᱱᱟ᱾ ᱫᱟᱜ ᱠᱟᱹᱴᱤᱡ ᱫᱮ᱾ वाह, क्या सीन है! ᱟᱨ ᱯᱟᱹᱣᱨᱟᱹ ᱠᱚ ᱟᱹᱜᱩ ᱟᱞᱮ ᱯᱮ ᱫᱮ᱾ ᱫᱮ, ᱦᱟᱺᱰᱤ ᱠᱚ ᱫᱮ᱾ ᱚ, ᱦᱟᱺᱰᱤ ᱠᱚ ᱮᱢ ᱠᱟᱜ ᱞᱮᱭᱟ, ᱱᱚᱜᱼᱚᱭ ᱧᱮᱞ ᱯᱮ᱾ ᱦᱟᱺᱰᱤ ᱴᱟᱜ ᱫᱚ ᱟᱹᱰᱤ ᱜᱮ ᱨᱟᱹᱜᱤ ᱜᱮᱭᱟ ᱛᱚᱵᱮ᱾ ᱦᱟᱺᱰᱤ ᱫᱚ ᱠᱚᱴᱷᱤᱱ ᱫᱚ ᱨᱟᱹᱜᱤ ᱜᱮᱭᱟ᱾ ᱦᱟᱺᱰᱤ ᱟᱹᱰᱤ ᱨᱟᱹᱜᱤ ᱜᱮᱭᱟ᱾ ᱢᱟ ᱢᱤᱫᱴᱮᱡ ᱥᱮᱨᱮᱧ ᱛᱟᱵᱚᱱ ᱯᱮ᱾ ᱟᱵᱚ ᱫᱚ ᱢᱟᱛᱟᱞ ᱠᱚᱲᱟ, ᱦᱟᱺᱰᱤ ᱠᱚ ᱵᱟᱥ ᱠᱚᱲᱤ᱾ वाह, क्या सीन है! ᱢᱤᱫ ᱧᱮᱞ ᱯᱮ, ᱟᱨᱚ ᱛᱤᱱᱟᱹᱜ ᱜᱟᱱ ᱦᱟᱺᱰᱤ ᱠᱚ ᱟᱹᱜᱩ ᱠᱟᱜᱼᱟ᱾ ᱢᱟ ᱢᱤᱫᱴᱟᱝ ᱠᱟᱛᱮ ᱦᱟᱺᱰᱤ ᱦᱟᱛᱟᱣ ᱛᱟᱵᱚᱱ ᱯᱮ᱾ ᱢᱟ, ᱢᱟ, ᱱᱩᱠᱩ ᱫᱚᱠᱚ ᱧᱩ ᱵᱩᱞ ᱟᱠᱟᱱᱟ ᱠᱚ, ᱡᱚᱛᱚ ᱦᱚᱲ ᱞᱮ ᱧᱩ ᱵᱩᱞ ᱟᱠᱟᱱᱟ ᱱᱤᱛᱚᱜ ᱫᱚ᱾ ᱟᱫᱚ ᱞᱮ ᱮᱱᱮᱡ ᱮᱫᱟᱞᱮ᱾ ᱮ, ᱥᱟᱵᱚᱜ ᱯᱮ, ᱞᱟᱭᱤᱱ ᱞᱟᱭᱤᱱ ᱛᱮ ᱥᱟᱵᱚᱜ ᱯᱮ᱾ वाह, क्या सीन है! ᱮᱱᱮᱡ ᱯᱮ ᱵᱷᱟᱜᱤ ᱡᱩᱛ᱾ ᱟᱫᱚ ᱛᱮᱦᱮᱧ ᱫᱚ ᱚᱲᱟᱜ ᱞᱮ ᱥᱮᱱᱚᱜᱼᱟ, ᱦᱮᱸ ᱥᱮ? ᱦᱮᱸ, ᱵᱟᱡᱟᱨ ᱫᱤᱥᱚᱢ᱾ ᱛᱮᱦᱮᱧ ᱫᱚ ᱚᱲᱟᱜ ᱞᱮ ᱥᱮᱱᱚᱜᱼᱟ, ᱪᱮᱫ ᱠᱚᱯᱮ ᱩᱛᱩ ᱟᱞᱮ ᱠᱟᱱᱟ, ᱪᱮᱫ ᱠᱚᱯᱮ ᱫᱟᱠᱟ ᱟᱞᱮ ᱵᱚᱱᱟ? ᱱᱚᱜᱼᱚᱭ ᱫᱟᱠᱟ ᱩᱛᱩ ᱦᱩᱭᱩᱜ ᱠᱟᱱᱟ, ᱛᱮᱦᱮᱧ ᱫᱚ ᱵᱤᱫᱟᱹᱭ ᱵᱮᱲᱟ ᱦᱩᱭ ᱥᱮᱴᱮᱨ ᱟᱠᱟᱱᱟ᱾ ᱟᱫᱚ ᱵᱤᱫᱟᱹᱭ ᱦᱟᱛᱟᱣ ᱠᱟᱛᱮ ᱚᱲᱟᱜ ᱞᱮ ᱥᱮᱱᱚᱜᱼᱟ᱾ ᱟᱨ ᱱᱚᱰᱮ ᱞᱮ ᱫᱩᱲᱩᱵ ᱠᱟᱱᱟ, ᱚᱸᱰᱮ ᱪᱮᱭᱟᱨ ᱨᱮ, ᱚᱸᱰᱮ ᱡᱚᱢᱟᱜ ᱠᱚ ᱟᱹᱜᱩ ᱟᱞᱮ ᱯᱮ᱾ ᱫᱟᱠᱟ ᱠᱚ ᱡᱚᱢᱟ, ᱟᱫᱚ ᱵᱤᱫᱟᱹᱭ ᱞᱮ ᱦᱟᱛᱟᱣᱟ᱾ ᱵᱤᱫᱟᱹᱭ ᱞᱮ ᱦᱟᱛᱟᱣᱟ᱾ ᱱᱚᱜᱼᱚᱭ ᱪᱮᱫ ᱠᱚ ᱡᱚᱢ ᱠᱚ ᱮᱢ ᱠᱟᱜ ᱞᱮᱭᱟ, ᱚᱱᱟ ᱡᱚᱢ ᱠᱟᱛᱮ ᱜᱮ ᱵᱤᱫᱟᱹᱭ ᱦᱟᱛᱟᱣ ᱦᱩᱭᱩᱜ ᱛᱟᱞᱮᱭᱟ ᱛᱮᱦᱮᱧ ᱫᱚ᱾ ᱤᱧᱟᱹᱜ ᱫᱚ ᱡᱚᱢ ᱦᱩᱭᱮᱱ ᱛᱤᱧᱟ, ᱟᱯᱮ ᱡᱚᱢᱚᱜ ᱯᱮ, ᱚᱲᱟᱜ ᱵᱚᱱ ᱪᱟᱞᱟᱜᱼᱟ, ᱟᱹᱰᱤ ᱥᱟᱺᱜᱤᱧ ᱜᱮᱭᱟ᱾ ᱠᱩᱲᱟᱹᱣ ᱮᱱᱟ? ᱦᱮᱸ, ᱤᱧ ᱫᱚ, ᱟᱢ ᱫᱚ ᱨᱩᱴᱤ ᱠᱚᱞᱟᱝ ᱮᱢᱮᱫ ᱢᱮᱭᱟ᱾ ᱨᱩᱴᱤ ᱠᱚ ᱮᱢᱟᱹᱧ ᱠᱟᱱᱟ ᱤᱧ ᱫᱚ? ᱵᱟᱵᱟ, ᱨᱩᱴᱤ ᱠᱚ ᱧᱮᱞ ᱯᱮᱭᱟ ᱱᱚᱜᱼᱚᱭ᱾ ᱤᱧ ᱫᱚ ᱮᱠᱮᱱᱟᱜ ᱠᱚ ᱮᱢ ᱠᱟᱫᱤᱧᱟ᱾ ᱮ, ᱮᱠᱮᱱᱟᱜ ᱫᱚ ᱵᱟᱝ᱾ ᱟᱪᱪᱷᱟ, ᱴᱷᱤᱠ ᱜᱮᱭᱟ, ᱟᱯᱮ ᱦᱚᱸ ᱥᱮᱱᱚᱜ ᱯᱮ ᱯᱮᱲᱟ ᱦᱤᱨᱤ ᱟᱞᱮ ᱴᱷᱮᱱ, ᱦᱳᱭ ᱥᱮ? ᱦᱮᱸ᱾ ᱴᱷᱤᱠ ᱜᱮᱭᱟ, ᱛᱤᱥ ᱯᱮ ᱥᱮᱱᱚᱜᱼᱟ ᱯᱮᱲᱟ ᱦᱤᱨᱤ? ᱜᱟᱯᱟ᱾ ᱜᱟᱯᱟ ᱥᱮᱱᱚᱜ ᱯᱮ ᱯᱮᱲᱟ ᱦᱤᱨᱤ ᱟᱞᱮ ᱴᱷᱮᱱ᱾ ᱦᱮᱸ᱾ ᱟᱞᱮ ᱫᱚ ᱛᱟᱦᱚᱞᱮ ᱥᱮᱱᱚᱜ ᱠᱟᱱᱟᱞᱮ ᱛᱮᱦᱮᱧ ᱫᱚ ᱚᱲᱟᱜ᱾ ᱦᱮᱸ᱾ ᱜᱟᱯᱟ ᱥᱮᱱᱚᱜ ᱯᱮ᱾ ᱯᱮᱲᱟ ᱫᱚ ᱟᱵᱚ ᱤᱫᱤ ᱦᱚᱴᱚᱭ ᱪᱟᱞᱟᱜᱼᱟ ᱞᱟᱹᱭ ᱠᱮᱫᱟᱭ, ᱤᱫᱤ ᱦᱚᱴᱚᱭ ᱪᱟᱞᱟᱜ ᱞᱟᱹᱜᱤᱫ ᱱᱩᱭ ᱯᱮᱲᱟ ᱫᱚ᱾ ᱪᱚᱞᱚ ᱛᱟᱦᱚᱞᱮ᱾ ᱵᱚᱥᱟ, ᱴᱟᱴᱟ ᱟᱞᱮ ᱯᱮ, ᱪᱟᱜ ᱠᱟᱱᱟᱞᱮ᱾ ᱴᱟᱴᱟ ᱯᱮ, ᱴᱟᱴᱟ ᱯᱮ᱾